ᱟᱱᱮᱠᱥᱯᱮᱠᱴᱮᱰ, ᱟᱫᱚ ᱚᱱᱟ ᱟᱱᱮᱠᱥᱯᱮᱠᱴᱮᱰ ᱡᱟᱦᱟᱸ ᱯᱷᱤᱞᱤᱝᱥ, ᱚᱱᱟ ᱫᱚ ᱢᱟᱱᱮ ᱦᱤᱡᱩᱜ ᱢᱮ ᱟᱫᱚ᱾ ᱦᱮᱞᱳ ᱜᱟᱛᱮ ᱠᱚ, ᱱᱚᱜᱼᱚᱭ ᱱᱤᱛᱚᱜ ᱫᱟᱬᱟᱱ ᱪᱟᱞᱟᱣ ᱦᱩᱭᱩᱜ ᱠᱟᱱᱟ᱾ ᱛᱚ ᱱᱩᱭ ᱛᱟᱨᱟ ᱦᱟᱥᱵᱮᱱᱰ ᱛᱤᱸᱜᱩ ᱟᱠᱟᱱᱟ, ᱛᱚ ᱤᱧ ᱫᱮᱡᱚᱜ ᱠᱷᱟᱹᱛᱤᱨ ᱛᱮ ᱛᱤᱸᱜᱩ ᱟᱠᱟᱱᱟᱭ᱾ ᱛᱚ ᱪᱚᱞᱚ ᱯᱟᱥᱮᱱ ᱫᱟᱬᱟᱱ ᱪᱟᱞᱟᱣ ᱦᱩᱭᱩᱜ ᱠᱟᱱᱟ᱾ ᱛᱤᱱᱟᱹᱜ ᱡᱷᱟᱹᱞ ᱞᱟᱝ ᱪᱟᱞᱟᱜᱼᱟ? ᱟᱹᱰᱤ ᱥᱟᱺᱜᱤᱧ, ᱛᱤᱱᱟᱹᱜ ᱥᱟᱺᱜᱤᱧ ᱪᱟᱞᱟᱣ ᱜᱟᱱᱚᱜᱼᱟ ᱫᱮᱠᱷᱤ᱾ ᱩᱰᱩᱠ ᱛᱚ ᱦᱩᱭ ᱠᱟᱱᱟ, ᱢᱚᱧᱡᱤᱞ ᱫᱚ ᱵᱟᱲᱟᱭ ᱜᱟᱱᱚᱜᱼᱟ᱾ ᱥᱟᱠᱟᱢ ᱚᱠᱟ ᱠᱚᱞᱮ ᱧᱟᱢᱟ, ᱦᱮᱡ ᱵᱟᱲᱟᱭᱟᱞᱟᱝ, ᱟᱨ ᱵᱟᱹᱠᱤ ᱟᱨ ᱪᱮᱫ, ᱞᱟᱹᱴᱤᱡ ᱵᱟᱲᱟᱭ ᱦᱩᱭᱩᱜᱼᱟ ᱚᱱᱟ ᱠᱚᱨᱮ᱾ ᱪᱚᱞᱚ ᱛᱟᱦᱞᱮ᱾ ᱤᱧ ᱜᱟᱹᱰᱤ ᱪᱟᱹᱞᱩᱢ ᱪᱮᱫ ᱟᱹᱧᱟ ᱛᱚ? ᱦᱳᱭ, ᱦᱳᱭ᱾ ᱪᱚᱞᱚ ᱛᱟᱦᱞᱮ᱾ ᱢᱟ ᱮᱱᱠᱷᱟᱱ ᱛᱟᱦᱞᱮ ᱱᱤᱛᱚᱜ ᱫᱮᱡ ᱦᱩᱭ ᱞᱮᱱ ᱜᱮ, ᱛᱟᱨᱯᱚᱨᱮ ᱚᱠᱟ ᱞᱤᱧ ᱪᱟᱞᱟᱜ ᱠᱟᱱᱟ, ᱚᱸᱰᱮ ᱪᱟᱞᱟᱣ ᱠᱟᱛᱮ ᱤᱧ ᱨᱚᱯᱚᱲᱚᱜ ᱠᱟᱱᱟ, ᱚᱠᱟ ᱴᱷᱮᱱ ᱪᱟᱞᱟᱣ ᱦᱩᱭᱩᱜ ᱠᱟᱱᱟ ᱮᱱᱛᱮᱫ, ᱦᱟᱥᱵᱮᱱᱰ ᱚᱠᱟᱨᱮ ᱤᱫᱤᱧ ᱠᱟᱱᱟᱭ᱾ ᱛᱚ ᱪᱚᱞᱚ ᱮᱱᱠᱷᱟᱱ᱾ ᱜᱚᱨᱚᱢ ᱵᱩᱡᱷᱟᱹᱜ ᱠᱟᱱᱟ᱾ ᱪᱚᱞᱚ ᱛᱟᱦᱞᱮ᱾ ᱪᱚᱞᱚ᱾ ᱛᱚ ᱪᱚᱞᱚ ᱥᱴᱟᱨᱴ ᱢᱮ ᱛᱚᱵᱮ ᱟᱢ᱾ ᱚᱱᱛᱮ ᱜᱟᱹᱰᱤ ᱠᱚ ᱧᱮᱞ ᱢᱮ, ᱦᱩᱭ ᱠᱟᱱᱟ᱾ ᱦᱮᱞᱳ ᱜᱟᱛᱮ ᱠᱚ, ᱟᱨ ᱱᱚᱜᱼᱚᱭ ᱛᱟᱨᱟᱝ ᱨᱟᱱᱤᱵᱟᱸᱫᱷ ᱵᱟᱡᱟᱨ ᱛᱟᱞᱮ᱾ ᱱᱚᱜᱼᱚᱭ ᱛᱟᱨᱟᱝ, ᱱᱚᱜᱼᱚᱭ ᱱᱤᱛᱚᱜ ᱥᱮᱛᱟᱜ ᱟᱠᱟᱱᱟ, ᱱᱤᱛᱚᱜ ᱫᱚ ᱵᱟᱡᱟᱨ ᱫᱚᱢᱮ ᱪᱟᱹᱞᱩᱜ ᱠᱟᱱᱟ ᱮᱱᱛᱮ ᱵᱟᱡᱟᱨ᱾ ᱦᱮᱞᱳ ᱜᱟᱛᱮ ᱠᱚ, ᱱᱚᱜᱼᱚᱭ ᱱᱤᱛᱚᱜ ᱛᱤᱸᱜᱩ ᱦᱩᱭ ᱠᱟᱱᱟ᱾ ᱦᱟᱥᱵᱮᱱᱰ ᱢᱤᱥᱴᱤ ᱫᱚᱠᱟᱱᱮ, ᱢᱟᱱᱮ ᱢᱤᱥᱴᱤ ᱠᱤᱨᱤᱧᱮ ᱪᱟᱞᱟᱣ ᱠᱟᱱᱟ᱾ ᱯᱮᱲᱟ ᱚᱲᱟᱜ ᱮᱢ ᱪᱟᱞᱟᱜᱼᱟ, ᱢᱤᱥᱴᱤ ᱵᱟᱢ ᱤᱫᱤᱭᱟ, ᱚᱱᱟ ᱫᱚ ᱵᱟᱝ ᱜᱮ ᱦᱩᱭ ᱫᱟᱲᱮᱭᱟᱜᱼᱟ᱾ ᱛᱚ ᱚᱱᱟᱛᱮ ᱢᱤᱥᱴᱤ ᱠᱤᱨᱤᱧᱮ ᱪᱟᱞᱟᱣ ᱠᱟᱱᱟ᱾ ᱛᱚ ᱢᱤᱥᱴᱤ ᱤᱫᱤ ᱠᱟᱛᱮ ᱱᱤᱛᱚᱜ ᱯᱮᱲᱟ ᱚᱲᱟᱜ ᱪᱟᱞᱟᱣ ᱦᱩᱭᱩᱜᱼᱟ᱾ ᱛᱚ ᱪᱚᱞᱚ, ᱪᱮᱫ ᱢᱤᱥᱴᱤ ᱟᱹᱜᱩᱭᱟ ᱩᱫᱩᱜ ᱟᱵᱚᱱ ᱠᱟᱹᱱᱟᱹᱧ᱾ ᱢᱤᱥᱴᱤ ᱫᱚ ᱵᱟᱹᱧ ᱩᱫᱩᱜ ᱟᱭᱟ, ᱚᱱᱟ ᱫᱚ ᱯᱮᱲᱟ ᱞᱟᱹᱜᱤᱫ ᱠᱟᱱᱟᱭ, ᱠᱤᱱᱛᱩ ᱢᱤᱥᱴᱤ ᱟᱹᱜᱩᱭᱟ, ᱚᱱᱟ ᱫᱚᱧ ᱩᱫᱩᱜ ᱟᱵᱚᱱ ᱠᱟᱱᱟ᱾ ᱛᱚ ᱪᱚᱞᱚ᱾ ᱪᱮᱫ ᱮᱢ ᱟᱹᱜᱩ ᱠᱮᱜᱼᱟ? ᱞᱟᱹᱰᱩ ᱠᱚ ᱟᱹᱜᱩᱭᱮᱱᱟ ᱯᱮᱲᱟ ᱚᱲᱟᱜ᱾ ᱫᱮᱠᱷᱤ ᱡᱩᱫᱤ ᱨᱟᱥᱛᱟ ᱨᱮ ᱯᱮᱲᱟ ᱚᱲᱟᱜ ᱧᱟᱢᱚᱜᱼᱟ, ᱚᱸᱰᱮ ᱵᱚᱞᱚᱱ ᱦᱩᱭᱩᱜᱼᱟ᱾ ᱯᱮᱲᱟ ᱚᱲᱟᱜ ᱩᱫᱽᱫᱮᱥᱥᱚ ᱞᱟᱝ ᱩᱰᱩᱠ ᱠᱟᱱᱟ, ᱟᱨ ᱞᱟᱹᱭ ᱯᱮᱲᱟ ᱚᱲᱟᱜ᱾ ᱵᱟᱝ, ᱟᱨᱮ ᱡᱩᱫᱤᱢ ᱧᱟᱢ, ᱯᱮᱲᱟ ᱚᱲᱟᱜ ᱮᱢ ᱧᱟᱢᱟ, ᱛᱟᱦᱞᱮ ᱧᱟᱢᱟᱢ᱾ ᱚᱱᱠᱟ ᱫᱚ ᱜᱚᱴᱟ ᱜᱮᱛᱚ᱾ ᱛᱚ ᱱᱚᱜᱼᱚᱭ ᱛᱟᱨᱟᱝ ᱦᱟᱥᱵᱮᱱᱰ ᱢᱤᱥᱴᱤ ᱦᱟᱛᱟᱣ ᱠᱟᱜ ᱱᱚᱜᱼᱚᱭ ᱛᱟᱨᱟᱝ᱾ ᱛᱚ ᱪᱚᱞᱚ ᱪᱟᱞᱟᱣ ᱦᱩᱭ ᱞᱮᱱ ᱜᱮ ᱯᱮᱲᱟ ᱚᱲᱟᱜ ᱥᱮᱱ᱾ ᱯᱮᱲᱟ ᱚᱲᱟᱜ ᱪᱟᱞᱟᱜ ᱚᱠᱛᱚ ᱟᱹᱰᱤ ᱥᱮᱬᱟ ᱥᱟᱨᱡᱚᱢ ᱵᱤᱨ ᱯᱟᱨᱚᱢ ᱠᱟᱛᱮ ᱪᱟᱞᱟᱜ ᱦᱩᱭᱩᱜᱼᱟ᱾ ᱛᱚ ᱱᱚᱜᱼᱚᱭ ᱪᱟᱞᱟᱜ ᱦᱩᱭᱩᱜ ᱠᱟᱱᱟ ᱱᱚᱜᱼᱚᱭ ᱱᱤᱛᱚᱜ᱾ ᱟᱫᱚ ᱱᱚᱰᱮ ᱫᱚ ᱯᱮ ᱜᱟᱛᱮ ᱠᱚ, ᱯᱮᱲᱟ ᱚᱲᱟᱜ ᱥᱮᱴᱮᱨ ᱮᱱᱟ ᱱᱚᱜᱼᱚᱭ ᱛᱚᱨᱟᱝ᱾ ᱱᱚᱰᱮ ᱜᱮᱞᱤᱧ ᱦᱤᱡᱩᱜ ᱠᱟᱱᱟ᱾ ᱛᱚ ᱮᱜᱳ ᱢᱮᱱᱟᱭᱟ ᱛᱚ? ᱢᱮᱱᱟᱭ ᱥᱮ ᱵᱟᱝ? ᱛᱚ ᱱᱤᱛᱚᱜ ᱦᱟᱡᱵᱮᱱᱰ ᱥᱤᱧᱮᱜᱼᱟᱭ᱾ ᱛᱚ ᱱᱚᱜᱼᱚᱭ ᱱᱤᱛᱚᱜ ᱚᱲᱟᱜ ᱥᱮᱱ ᱵᱚᱞᱚ ᱦᱩᱭᱩᱜ ᱠᱟᱱᱟ᱾ ᱫᱟᱫᱟ ᱢᱮᱱᱟᱭᱟ ᱥᱮ ᱵᱟᱹᱱᱩᱜ ᱮᱭᱟ, ᱚᱱᱟᱜᱮ ᱱᱟᱦᱟᱜ᱾ ᱛᱚ ᱞᱟᱹᱭᱮᱫᱼᱟ ᱠᱚ ᱛᱚ ᱢᱮᱱᱟᱭᱟ, ᱛᱚ ᱦᱟᱡᱵᱮᱱᱰ ᱢᱮᱱᱮᱫᱼᱟ ᱢᱮᱱᱟᱭᱟ, ᱛᱚ ᱪᱚᱞᱚ ᱛᱮᱦᱮᱧ ᱥᱟᱨᱯᱨᱟᱭᱤᱡᱽ ᱮᱢ ᱦᱩᱭᱩᱜᱼᱟ᱾ ᱛᱚ ᱟᱪᱚᱢᱠᱟ ᱜᱮ ᱱᱚᱜᱼᱚᱭ ᱧᱟᱯᱟᱢ ᱦᱩᱭᱱᱟ᱾ ᱛᱚ ᱱᱚᱜᱼᱚ ᱱᱚᱝᱠᱟ ᱯᱮᱲᱟ ᱚᱲᱟᱜ ᱞᱮ ᱪᱮᱫᱟᱜ, ᱢᱟᱱᱮ ᱟᱞᱮ, ᱢᱟᱱᱮ ᱟᱱᱮᱠᱥᱯᱮᱠᱴ ᱢᱟᱱᱮ ᱠᱟᱜᱼᱟᱭ ᱡᱮ ᱟᱹᱞᱤᱧ ᱞᱤᱧ ᱦᱤᱡᱩᱜᱼᱟ᱾ ᱛᱚ ᱦᱚᱴᱟᱛ ᱜᱮ ᱦᱮᱡ ᱦᱩᱭᱱᱟ, ᱛᱚ ᱚᱱᱟᱛᱮ ᱫᱟᱫᱟ ᱦᱚᱸ ᱢᱟᱱᱮ ᱛᱩᱲᱟᱹ ᱦᱩᱲᱟᱹ ᱪᱮᱫ ᱮ ᱪᱤᱠᱟᱹᱭᱟ ᱵᱟᱭ ᱪᱤᱠᱟᱹᱭᱟ, ᱛᱚ ᱵᱟᱭ ᱵᱩᱡᱽ ᱫᱟᱲᱮᱭᱟᱜ ᱠᱟᱱᱟ᱾ ᱡᱟᱭᱦᱳᱠ, ᱛᱚ ᱱᱚᱜᱼᱚ ᱱᱚᱝᱠᱟ ᱯᱮᱲᱟ ᱚᱲᱟᱜ ᱥᱮᱴᱮᱨ ᱦᱩᱭᱱᱟ᱾ ᱛᱚ ᱱᱚᱜᱼᱚ ᱱᱤᱛᱚᱜ ᱯᱟᱨᱠᱚᱢ ᱠᱚ ᱵᱤᱞ ᱟᱫ ᱞᱤᱧᱟ, ᱟᱫᱚ ᱱᱚᱜᱼᱚ ᱱᱤᱛᱚᱜ ᱞᱤᱧ ᱫᱩᱲᱩᱵ ᱮᱱᱟ ᱯᱟᱨᱠᱚᱢ ᱨᱮ᱾ ᱛᱚ ᱱᱚᱜᱼᱚ ᱱᱚᱝᱠᱟ ᱵᱷᱤᱰᱤᱭᱳ ᱠᱚᱨᱟᱣ ᱦᱩᱭᱩᱜ ᱠᱟᱱᱟ᱾ ᱛᱚ ᱦᱟᱡᱵᱮᱱᱰ ᱦᱚᱸᱭ ᱧᱮᱞᱮ ᱛᱮ᱾ ᱛᱚ ᱱᱚᱜᱼᱚᱭ ᱱᱤᱛᱚᱜ ᱫᱚ ᱜᱚᱰ ᱡᱚᱦᱟᱨ ᱦᱩᱭᱩᱜ ᱠᱟᱱᱟ ᱟᱨᱠᱤ, ᱡᱟᱦᱟᱸ ᱟᱵᱚᱣᱟᱜ ᱠᱟᱱᱟ ᱟᱨᱠᱤ ᱡᱚᱛᱚ ᱠᱷᱚᱱ ᱢᱟᱨᱟᱝ ᱡᱚᱦᱟᱨ ᱥᱮᱬᱟ ᱦᱩᱭᱩᱜᱼᱟ᱾ ᱛᱚ ᱚᱱᱟᱜᱮ ᱮᱠᱫᱚᱢ, ᱠᱚᱨᱟᱣ ᱮᱠᱫᱚᱢ᱾ ᱦᱩᱭᱩᱜ ᱠᱟᱱᱟ, ᱜᱚᱰ ᱡᱚᱦᱟᱨ ᱦᱩᱭᱩᱜ ᱠᱟᱱᱟ᱾ ᱯᱮᱲᱟ ᱚᱲᱟᱜ ᱪᱟᱞᱟᱣ ᱞᱮᱱᱠᱷᱟᱱ ᱵᱟᱲᱟᱭ ᱜᱮᱭᱟᱵᱚᱱ ᱜᱚᱰ ᱡᱚᱦᱟᱨ ᱫᱚ ᱟᱹᱰᱤ ᱢᱟᱨᱟᱝ ᱞᱟᱹᱠᱛᱤ ᱠᱟᱱᱟ᱾ ᱛᱚ ᱱᱚᱜᱼᱚ ᱱᱚᱝᱠᱟ ᱡᱚᱛᱚ ᱦᱚᱲ ᱜᱮ ᱜᱚᱰ ᱡᱚᱦᱟᱨ ᱮᱱᱟ᱾ ᱛᱚ ᱢᱟᱥᱴ ᱞᱚᱴᱟ ᱫᱟᱜ ᱛᱚ ᱢᱟᱨᱟᱝ ᱠᱟᱱ ᱜᱮᱭᱟ᱾ ᱦᱮᱞᱳ ᱜᱟᱛᱮ ᱠᱚ, ᱟᱨ ᱱᱚᱜᱼᱚ ᱱᱚᱝᱠᱟ ᱞᱚᱴᱟ ᱫᱟᱜ ᱠᱚ ᱩᱰᱩᱠᱟᱫ ᱞᱤᱧᱟ᱾ ᱟᱹᱞᱤᱧ ᱫᱚ ᱱᱚᱜᱼᱚᱭ ᱱᱤᱛᱚᱜ ᱤᱧ ᱫᱩᱲᱩᱵ ᱟᱠᱟᱱᱟ᱾ ᱟᱨ ᱛᱚ ᱜᱚᱰ ᱡᱚᱦᱟᱨ ᱯᱚᱨ ᱱᱚᱜᱼᱚᱭ ᱱᱤᱛᱚᱜ ᱫᱩᱲᱩᱵ ᱦᱩᱭ ᱟᱠᱟᱱᱟ᱾ ᱟᱫᱚ ᱱᱚᱜᱼᱚ ᱱᱚᱝᱠᱟ ᱡᱮᱴᱷᱤ ᱢᱟ ᱩᱛᱩ ᱪᱚᱸᱫᱟ ᱟᱠᱟᱫ ᱨᱟᱪᱟ ᱨᱮᱜᱮ᱾ ᱟᱨ ᱛᱮᱦᱮᱧ ᱫᱟᱫᱟ ᱥᱟᱶ ᱧᱟᱯᱟᱢ ᱮᱱᱟᱞᱤᱧ ᱦᱚᱴᱟᱛ ᱜᱮ᱾ ᱫᱟᱫᱟ ᱢᱚᱪᱟ ᱨᱮᱜᱮ ᱟᱸᱡᱚᱢ ᱯᱮ, ᱫᱟᱫᱟ ᱪᱮᱫ ᱮ ᱞᱟᱹᱭᱮᱜᱼᱟ, ᱢᱟᱱᱮ ᱦᱚᱴᱟᱛ ᱜᱮᱞᱤᱧ ᱦᱮᱡ ᱠᱟᱣᱫᱮᱭᱟ᱾ ᱛᱚ ᱪᱮᱫ ᱫᱟᱫᱟ ᱪᱮᱫ ᱮ ᱞᱟᱹᱭᱟ ᱟᱸᱡᱚᱢ ᱯᱮ᱾ ᱪᱮᱫ ᱢᱟ, ᱟᱹᱰᱤ ᱫᱤᱱ ᱯᱚᱨᱮ ᱵᱤᱱ ᱧᱟᱯᱟᱢ ᱮᱱᱟ, ᱪᱮᱫ ᱞᱮᱠᱟ? ᱟᱹᱰᱤ ᱞᱟᱦᱟ ᱨᱮᱱᱟᱜ ᱢᱟᱨᱮ ᱫᱟᱫᱟ ᱱᱩᱭ ᱫᱚ ᱧᱟᱯᱟᱢ ᱦᱩᱭ ᱞᱮᱱᱟ᱾ ᱦᱮᱸ᱾ ᱟᱫᱚ ᱱᱤᱡᱮᱨᱟᱜ ᱟᱛᱳ ᱨᱮᱜᱮ ᱛᱟᱦᱮᱸ ᱠᱟᱱᱟᱭ, ᱱᱤᱡᱮᱨᱟᱜ ᱤᱭᱟᱹ ᱨᱮᱜᱮ, ᱮᱭ ᱡᱚᱱᱱᱮ ᱟᱫᱚ ᱦᱤᱨᱤ ᱫᱚ ᱢᱟᱡᱷᱮ ᱢᱚᱫᱽᱫᱷᱮ ᱦᱤᱡᱩᱜ ᱠᱟᱱᱟ᱾ ᱤᱧ ᱚᱱᱠᱟ ᱜᱤᱧ ᱦᱮᱡ ᱜᱚᱫ ᱟᱠᱟᱱᱟ᱾ ᱦᱳᱭ᱾ ᱩᱯᱨᱩᱢ ᱫᱚ ᱟᱹᱰᱤ ᱥᱟᱺᱜᱤᱧ ᱨᱮ, ᱠᱳᱞᱠᱟᱛᱟ ᱨᱮ ᱩᱯᱨᱩᱢ, ᱟᱨ ᱢᱟᱱᱮ ᱱᱚᱣᱟ ᱛᱮᱜᱮ ᱚᱲᱟᱜ ᱫᱚ ᱥᱩᱨ ᱥᱩᱯᱩᱨ ᱜᱮᱭᱟ᱾ ᱚᱛᱷᱚᱪᱚ ᱟᱨ ᱥᱩᱨ ᱨᱮᱦᱚᱸ ᱵᱟᱹᱵᱤᱱ ᱧᱟᱯᱟᱢ ᱠᱟᱱᱟ, ᱟᱹᱰᱤ ᱫᱤᱱ ᱯᱚᱨᱮ ᱵᱤᱱ ᱧᱟᱯᱟᱢ ᱠᱟᱱᱟ ᱛᱮᱦᱮᱧ, ᱛᱟᱭ ᱛᱚ? ᱟᱪᱪᱷᱟ, ᱛᱟᱦᱞᱮ ᱱᱤᱛᱚᱜ ᱫᱟᱫᱟ ᱪᱮᱫ ᱮ ᱞᱟᱹᱭᱟ, ᱯᱷᱤᱞᱤᱝᱥ ᱪᱮᱫ ᱦᱩᱭᱩᱜ ᱠᱟᱱ ᱛᱟᱭᱟ ᱟᱞᱟᱝ ᱥᱟᱞᱟᱜ ᱧᱟᱯᱟᱢ ᱠᱟᱛᱮ? ᱮᱢᱚᱱ ᱠᱤᱪᱷᱩ ᱯᱷᱤᱞᱤᱝᱥ ᱦᱩᱭᱩᱜ ᱠᱟᱱᱟ᱾ ᱛᱤᱦᱤᱧ ᱟᱵᱮᱱ ᱡᱮᱵᱮᱱ ᱦᱮᱡ ᱮᱱᱟ, ᱱᱚᱣᱟ ᱫᱚ ᱠᱤᱱᱛᱩ ᱤᱧᱟᱹᱜ ᱯᱩᱨᱟᱹᱯᱩᱨᱤ ᱟᱱᱮᱠᱥᱯᱮᱠᱴᱮᱰ ᱛᱟᱦᱮᱸ ᱠᱟᱱᱟ᱾ ᱟᱪᱪᱷᱟ᱾ ᱛᱚ ᱛᱤᱦᱤᱧ ᱚᱱᱠᱟ ᱦᱚᱴᱟᱛ ᱠᱚᱨᱮ ᱱᱩᱱ ᱫᱤᱱ ᱯᱚᱨ ᱯᱩᱨᱤ ᱵᱚᱠᱚᱧ ᱥᱟᱶᱛᱮ ᱧᱮᱯᱮᱞ ᱦᱩᱭᱩᱜᱼᱟ ᱢᱮᱱᱛᱮ, ᱱᱚᱣᱟ ᱫᱚ ᱤᱧ ᱫᱚ ᱮᱠᱫᱚᱢ ᱜᱮ ᱵᱟᱹᱧ ᱠᱩᱠᱢᱩ ᱧᱟᱢ ᱟᱠᱟᱫ ᱛᱟᱦᱮᱸᱫ᱾ ᱴᱷᱤᱠ ᱜᱮᱭᱟ, ᱱᱚᱣᱟ ᱫᱚ ᱯᱩᱨᱟᱹᱯᱩᱨᱤ ᱟᱱᱮᱠᱥᱯᱮᱠᱴᱮᱰ᱾ ᱟᱫᱚ ᱚᱱᱟ ᱟᱱᱮᱠᱥᱯᱮᱠᱴᱮᱰ ᱡᱟᱦᱟᱸ ᱯᱷᱤᱞᱤᱝᱥ, ᱚᱱᱟ ᱫᱚ ᱢᱟᱱᱮ ᱮᱢᱚᱱ ᱢᱤᱫᱴᱟᱝ ᱯᱷᱤᱞᱤᱝᱥ ᱡᱟᱦᱟᱸ ᱫᱚ ᱦᱚᱭᱛᱳ ᱢᱚᱪᱟᱛᱮ ᱵᱟᱹᱧ ᱞᱟᱹᱭ ᱯᱨᱚᱠᱟᱥ ᱫᱟᱲᱮᱭᱟᱜ ᱠᱟᱱᱟ᱾ ᱟᱪᱪᱷᱟ, ᱴᱷᱤᱠ ᱟᱪᱷᱮ᱾ ᱟᱨ ᱟᱥᱟ ᱠᱚᱨᱤ ᱮᱱᱦᱤᱞᱳᱜ ᱫᱚ ᱦᱚᱭᱛᱳᱧ ᱧᱟᱢᱮᱫ ᱵᱮᱱ ᱜᱮᱭᱟ᱾ ᱢᱚᱴᱟᱢᱩᱴᱤ ᱢᱟᱱᱮ ᱪᱮᱫ ᱠᱚ ᱢᱮᱛᱟᱜ ᱠᱟᱱᱟ, ᱵᱟᱸᱫᱟᱯᱚᱱ ᱫᱩᱲᱩᱵ ᱚᱠᱛᱚ ᱨᱮ ᱟᱨᱠᱤ᱾ ᱟᱪᱪᱷᱟ, ᱟᱪᱪᱷᱟ᱾ ᱟᱵᱮᱱ ᱡᱮ ᱵᱟᱱᱟ ᱦᱚᱲᱤᱧ ᱧᱮᱞ ᱧᱟᱢ ᱵᱮᱱᱟ, ᱱᱚᱣᱟ ᱫᱚᱧ ᱟᱥᱟᱭᱟ ᱟᱨ ᱪᱮᱫ, ᱴᱷᱤᱠ ᱟᱪᱷᱮ᱾